ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱠᱟᱱᱟ 5 ᱛᱟᱹᱨᱤᱠᱷ, 5 ᱢᱟᱨᱪ, ᱟᱨ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱵᱮᱲᱟ ᱨᱮᱱᱟᱜ 7 ᱵᱟᱡᱮ᱾ ᱛᱮᱦᱮᱧ ᱫᱚ ᱟᱞᱮ ᱫᱚ ᱵᱟᱦᱟ ᱵᱚᱸᱜᱟᱜ ᱠᱟᱱᱟᱞᱮ ᱦᱟᱸᱜ, ᱟᱨ ᱟᱞᱮ ᱫᱚ 3 ᱥᱟᱞ ᱨᱮ ᱢᱤᱫ ᱫᱷᱟᱣ ᱞᱮ ᱮᱱᱮᱡᱟᱜᱼᱟ ᱞᱮ ᱦᱟᱸᱜ, ᱨᱟᱹᱥᱠᱟᱹ ᱨᱚᱢᱚᱡᱽ ᱫᱚ ᱦᱟᱸᱜ᱾ ᱟᱨ ᱥᱟᱞ ᱠᱮ ᱥᱟᱞ ᱫᱚ ᱵᱚᱸᱜᱟ ᱵᱩᱨᱩ ᱫᱚ ᱦᱩᱭᱩᱜ ᱜᱮᱭᱟ, ᱟᱫᱚ ᱮᱱᱮᱡ ᱫᱚ ᱦᱟᱸᱜ 3 ᱥᱟᱞ ᱨᱮ ᱢᱤᱫ ᱫᱷᱟᱣ ᱞᱮ ᱮᱱᱮᱡᱟᱜᱼᱟ᱾ ᱟᱫᱚ ᱟᱞᱮᱭᱟᱜ ᱯᱟᱹᱦᱤᱞ ᱠᱷᱚᱱ ᱚᱱᱠᱟ ᱜᱮ ᱱᱤᱭᱚᱢ ᱠᱚ ᱢᱮᱱᱟᱜᱼᱟ ᱥᱮ, ᱟᱫᱚ ᱚᱱᱟ ᱠᱷᱟᱹᱛᱤᱨ ᱚᱱᱠᱟ ᱜᱮ ᱟᱞᱮ ᱫᱚ 3 ᱥᱟᱞ ᱨᱮ ᱢᱤᱫ ᱫᱷᱟᱣ ᱞᱮ ᱮᱱᱮᱡᱟᱜᱼᱟ, ᱨᱟᱹᱥᱠᱟᱹ ᱨᱚᱢᱚᱡᱟᱜᱼᱟ ᱞᱮ᱾ ᱟᱨ 3 ᱥᱟᱞ ᱨᱮ ᱢᱤᱫ ᱫᱷᱟᱣ ᱞᱮ ᱵᱟᱦᱟ ᱵᱚᱸᱜᱟᱜᱼᱟ, ᱢᱟᱱᱮ ᱟᱞᱮ ᱡᱟᱦᱟᱸ ᱛᱤᱱᱟᱹᱜ ᱯᱮᱲᱟ ᱠᱚᱞᱮ ᱱᱮᱣᱛᱟ ᱠᱚᱣᱟ, ᱛᱚ ᱯᱮᱲᱟ ᱠᱚᱫᱚ ᱡᱚᱛᱚ ᱞᱩᱜᱽᱲᱤ ᱦᱩᱭᱩᱜᱼᱟ᱾ ᱟᱨ ᱥᱟᱞ ᱠᱮ ᱥᱟᱞ ᱢᱟ ᱡᱚᱛᱚ ᱵᱟᱢ ᱞᱩᱜᱽᱲᱤ ᱫᱟᱲᱮᱭᱟᱠᱚᱣᱟ, ᱩᱱᱟᱹᱜ ᱵᱟᱢ ᱠᱩᱲᱟᱹᱣ ᱫᱟᱲᱮᱭᱟᱜᱼᱟ᱾ ᱛᱚ ᱚᱱᱟ ᱠᱷᱟᱹᱛᱤᱨ ᱜᱮ ᱦᱟᱸᱜ ᱟᱞᱮ ᱫᱚ 3 ᱥᱟᱞ ᱨᱮ ᱢᱤᱫ ᱫᱷᱟᱣ ᱞᱮ ᱨᱟᱹᱥᱠᱟᱹ ᱨᱚᱢᱚᱡᱟ᱾ ᱟᱨ ᱪᱚᱞᱚ ᱛᱚᱵᱮ ᱛᱮᱦᱮᱧᱟᱜ ᱵᱷᱤᱰᱤᱭᱳ ᱦᱚᱸ ᱢᱟᱲᱟᱝ ᱥᱮᱱ ᱧᱮᱞ ᱛᱟᱵᱚᱱ ᱯᱮ, ᱟᱨ ᱯᱩᱨᱟᱹ ᱛᱮᱦᱮᱧ ᱫᱚ ᱨᱟᱹᱥᱠᱟᱹ ᱨᱚᱢᱚᱡᱽ ᱦᱩᱭᱩᱜᱼᱟ ᱦᱟᱸᱜ᱾ ᱟᱨ ᱡᱟᱦᱮᱨ ᱮᱱᱮᱡ ᱠᱚᱢᱟ ᱫᱷᱤᱱᱟᱹᱝ ᱜᱮ ᱦᱟᱸᱜ, ᱫᱷᱤᱱᱟᱹᱝ ᱪᱟᱞᱟᱣ ᱦᱩᱭᱩᱜᱼᱟ, ᱫᱷᱤᱱᱟᱹᱝ 3-4 ᱵᱟᱡᱮ ᱥᱮᱱ᱾ ᱟᱨ ᱱᱤᱛᱚᱜ ᱫᱚ ᱯᱩᱨᱟᱹ ᱚᱲᱟᱜ ᱨᱮ ᱥᱟᱯᱷᱟ ᱥᱟᱹᱯᱷᱤ ᱠᱚ ᱪᱟᱹᱞᱩ ᱟᱠᱟᱱᱟ, ᱜᱩᱨᱤᱡ ᱵᱟᱲᱟᱭᱮᱫᱼᱟ ᱱᱚᱛᱮ ᱨᱮ ᱵᱟᱹᱦᱩ, ᱟᱨ ᱱᱚᱛᱮ ᱨᱮ ᱟᱭᱳ ᱢᱮᱱᱟᱭᱟ, ᱟᱭᱳ ᱱᱚᱛᱮ ᱨᱮ ᱡᱚᱜ ᱥᱟᱯᱷᱟᱭᱮᱫᱼᱟᱭ᱾ ᱟᱨ ᱱᱚᱛᱮ ᱨᱮ ᱱᱚᱜᱼᱚᱭ ᱢᱤᱫᱴᱟᱝ ᱢᱮᱱᱟᱭᱟ, ᱱᱩᱭ ᱱᱚᱛᱮ ᱨᱮ ᱯᱩᱨᱟᱹ ᱱᱩᱭ ᱦᱚᱸ ᱪᱷᱩᱴᱟᱹᱣ ᱟᱠᱟᱱᱟ, ᱯᱤᱸᱰᱟᱹ ᱠᱚᱭ ᱟᱹᱨᱩᱵ ᱥᱟᱯᱷᱟᱭᱮᱫᱼᱟ᱾ ᱟᱢ ᱫᱚ ᱛᱤᱨᱮᱢ ᱯᱩᱨᱟᱹᱣᱟ? ᱛᱮᱦᱮᱧ ᱫᱚ ᱯᱩᱨᱟᱹ ᱞᱚᱜᱚᱱ ᱫᱷᱟᱨᱟ ᱵᱚᱱ ᱪᱟᱞᱟᱜᱼᱟ ᱡᱟᱦᱮᱨ᱾ ᱦᱮᱸ? ᱟᱨ ᱱᱤᱛᱚᱜ ᱮᱱᱮᱡ ᱦᱩᱭᱩᱜ ᱫᱚ ᱱᱟᱭᱠᱮ ᱟᱹᱜᱩ᱾ ᱪᱟᱞᱟᱜ ᱦᱩᱭᱩᱜᱼᱟ᱾ ᱦᱳᱭ᱾ ᱟᱨ ᱛᱮᱦᱮᱧ ᱫᱚ ᱢᱟᱱᱮ ᱞᱚᱜᱚᱱ ᱫᱷᱟᱨᱟ ᱵᱚ ᱨᱮᱰᱤᱜᱼᱟ, ᱵᱟᱠᱷᱟᱱ ᱟᱞᱮ ᱡᱟᱦᱟᱸ ᱛᱤᱱᱟᱹᱜ ᱫᱷᱟᱣ ᱜᱮ ᱚᱱᱠᱟ ᱵᱟᱦᱟ ᱠᱚ ᱦᱩᱭ ᱟᱠᱟᱱᱟ, ᱢᱟᱱᱮ ᱥᱟᱯᱲᱟᱣ ᱵᱟᱲᱟ ᱛᱮᱜᱮ, ᱡᱟᱦᱮᱨ ᱥᱮᱴᱮᱨ ᱵᱟᱲᱟ ᱛᱮᱜᱮ ᱟᱹᱭᱩᱵ ᱜᱚᱫᱚᱜᱼᱟ᱾ ᱟᱫᱚ ᱱᱤᱭᱟᱹ ᱫᱷᱟᱣ ᱫᱚ ᱢᱚᱱᱮ ᱦᱩᱭᱩᱜ ᱠᱟᱱᱟ ᱞᱚᱜᱚᱱ ᱫᱷᱟᱨᱟ 3 ᱵᱟᱡᱮ ᱨᱮ, ᱦᱮᱸ? ᱦᱳᱭ, ᱟᱫᱚ ᱯᱮᱲᱟ ᱠᱚ ᱞᱚᱜᱚᱱ ᱵᱟᱠᱚ ᱦᱤᱡᱩᱜᱼᱟ ᱥᱮ, ᱟᱫᱚ ᱯᱮᱲᱟ ᱠᱚ ᱡᱩᱫᱤ ᱞᱚᱜᱚᱱ ᱫᱷᱟᱨᱟ ᱠᱚ ᱦᱤᱡᱩᱜᱼᱟ, ᱛᱟᱦᱚᱞᱮ ᱞᱚᱜᱚᱱ ᱜᱟᱱᱚᱜᱼᱟ, ᱵᱟᱠᱷᱟᱱ ᱟᱹᱭᱩᱵ ᱫᱷᱟᱹᱨᱤᱡ ᱯᱮᱲᱟ ᱠᱚᱠᱚ ᱦᱤᱡᱩᱜ ᱜᱮᱭᱟ ᱟᱨ ᱥᱟᱯᱲᱟᱣ ᱵᱟᱲᱟ ᱛᱮᱜᱮ ᱢᱟᱱᱮ ᱟᱹᱰᱤ ᱰᱮᱨᱤ ᱜᱚᱫᱚᱜᱼᱟ, ᱡᱟᱦᱮᱨ ᱪᱟᱞᱟᱜ ᱛᱮᱜᱮ ᱢᱟᱱᱮ ᱟᱹᱭᱩᱵ ᱜᱚᱫᱚᱜᱼᱟ, ᱵᱮᱲᱟ ᱰᱩᱵᱩᱡ ᱜᱚᱫᱚᱜᱼᱟ᱾ ᱟᱨ ᱱᱤᱭᱟᱹ ᱫᱷᱟᱣ ᱫᱚ ᱢᱚᱱᱮ ᱦᱩᱭᱩᱜ ᱠᱟᱱᱟ ᱢᱟᱱᱮ ᱞᱚᱜᱚᱱ ᱫᱷᱟᱨᱟ ᱪᱟᱞᱟᱣ ᱦᱩᱭᱩᱜᱼᱟ, ᱵᱮᱲᱟ ᱛᱟᱦᱮᱱ ᱨᱮᱜᱮ ᱡᱟᱦᱮᱨ ᱪᱟᱞᱟᱣ ᱦᱩᱭᱩᱜᱼᱟ᱾ ᱢᱟᱱᱮ ᱩᱱᱟᱹᱜ ᱫᱤᱱ ᱯᱚᱨᱮ ᱨᱟᱹᱥᱠᱟᱹ ᱦᱩᱭᱩᱜ ᱠᱟᱱᱟ, 3 ᱥᱟᱞ ᱨᱮ ᱢᱤᱫ ᱫᱷᱟᱣ, ᱢᱟᱱᱮ ᱞᱚᱜᱚᱱ ᱫᱷᱟᱨᱟ ᱵᱟᱝ ᱪᱟᱞᱟᱣ ᱞᱮᱱᱠᱷᱟᱱ ᱢᱟ ᱵᱟᱭ ᱜᱟᱱᱚᱜᱼᱟ ᱥᱮ᱾ ᱢᱟᱱᱮ ᱨᱟᱹᱥᱠᱟᱹ ᱧᱚᱜ ᱵᱩᱡᱷᱟᱹᱜᱼᱟ᱾ ᱟᱨ ᱡᱟᱦᱮᱨ ᱟᱞᱮᱭᱟᱜ ᱢᱟ ᱦᱟᱱᱮ ᱦᱟᱱᱛᱮ ᱟᱹᱰᱤ ᱥᱟᱺᱜᱤᱧ ᱜᱮᱭᱟ, ᱦᱟᱱᱮ ᱜᱟᱰᱟ ᱫᱷᱟᱨᱮ ᱨᱮ᱾ ᱟᱨ ᱱᱚᱜᱼᱚᱭ ᱱᱩᱭ ᱜᱮ ᱦᱟᱸᱜ ᱞᱚᱜᱚᱱ ᱵᱟᱭ ᱥᱟᱯᱲᱟᱜ ᱥᱮ, ᱱᱩᱭ ᱜᱮ ᱟᱹᱰᱤ, ᱱᱩᱭᱟᱜ ᱥᱟᱯᱲᱟᱣ ᱨᱮ 1-2 ᱜᱷᱚᱱᱴᱟ ᱞᱟᱜᱟᱜ ᱛᱟᱭᱟ᱾ ᱥᱟᱯᱲᱟᱜ ᱢᱮ, ᱱᱚᱛᱮ ᱯᱮᱲᱟ ᱦᱚᱸ ᱧᱮᱞ ᱠᱚᱢ᱾ ᱟᱨ ᱵᱤᱴᱤ ᱫᱚ ᱱᱚᱜᱼᱚᱭ ᱱᱤᱛᱚᱜ ᱜᱮ ᱵᱮᱨᱮᱫ ᱟᱠᱟᱱᱟᱭ, ᱯᱩᱨᱟᱹ ᱢᱮᱦᱮᱸᱫᱤ ᱠᱚ ᱞᱟᱜᱟᱣ ᱟᱠᱟᱫᱼᱟᱭ ᱦᱚᱞᱟ᱾ ᱪᱮᱫ ᱞᱮᱠᱟᱭᱮᱱ ᱛᱟᱢᱟ? ᱥᱩᱱᱩᱢ ᱞᱟᱜᱟᱣ᱾ ᱥᱩᱱᱩᱢ ᱞᱟᱜᱟᱣ ᱢᱮ᱾ ᱮ ᱵᱮᱴᱟ, ᱟᱢ ᱫᱚ ᱱᱤᱛᱚᱜ ᱮᱱ ᱵᱮᱨᱮᱫ ᱠᱟᱱᱟᱢ? ᱢᱟᱲᱟᱝ ᱨᱮ ᱵᱮᱨᱮᱫ ᱠᱟᱛᱮᱧ ᱨᱟᱜᱮᱜᱼᱟ᱾ ᱛᱤᱱ ᱠᱷᱚᱱᱮ ᱨᱟᱜ ᱡᱚᱝ ᱠᱟᱱᱟ? ᱞᱟᱸᱫᱟᱭ ᱢᱮ᱾ ᱞᱟᱸᱫᱟ᱾ ᱤᱱᱠᱟᱹ ᱫᱚᱠᱚ ᱨᱟᱜᱟ, ᱨᱟᱜ ᱡᱚᱝ ᱠᱟᱱᱟ, ᱵᱮᱨᱮᱫ ᱟᱠᱟᱱ ᱛᱮ ᱮᱠᱞᱟ ᱨᱮ᱾ ᱫᱟᱹᱛᱟᱹᱱᱤ ᱯᱷᱨᱮᱥ ᱵᱟᱲᱟ ᱠᱚᱫᱚ ᱦᱩᱭᱱᱟ, ᱟᱨ ᱱᱤᱛᱚᱜ ᱫᱚ ᱯᱩᱨᱟᱹ ᱫᱟᱠᱟ ᱡᱚᱢ ᱩᱛᱟᱹᱨ ᱦᱩᱭᱩᱜ ᱠᱟᱱᱟ᱾ ᱱᱚᱛᱮ ᱨᱮ ᱫᱟᱜ ᱢᱟᱹᱰᱤ ᱢᱮᱱᱟᱜᱼᱟ, ᱟᱨ ᱱᱚᱛᱮ ᱨᱮ ᱛᱮᱦᱮᱧ ᱫᱚ ᱟᱹᱞᱩ ᱞᱮ ᱵᱷᱟᱡᱟ ᱟᱠᱟᱜᱼᱟ᱾ ᱵᱩᱞᱩᱝ ᱟᱹᱜᱩᱧ ᱢᱮ ᱫᱚ, ᱵᱩᱞᱩᱝ ᱦᱚᱸ ᱵᱟᱢ ᱟᱹᱜᱩ ᱟᱹᱫᱤᱧ ᱫᱚ᱾ ᱟᱨ ᱵᱟᱹᱦᱩ ᱛᱟᱠᱚ ᱫᱚ ᱱᱤᱛᱚᱜ ᱠᱚ ᱪᱟᱞᱟᱜ ᱞᱟᱹᱜᱤᱫ ᱟᱠᱚ᱾ ᱚᱠᱟ ᱛᱮᱯᱮ ᱪᱟᱞᱟᱜ ᱞᱟᱹᱜᱤᱫ? ᱡᱟᱦᱮᱨ, ᱱᱟᱭᱠᱮ᱾ ᱱᱟᱭᱠᱮ ᱟᱹᱜᱩ ᱥᱮ? A few moments later. ᱱᱚᱜᱼᱚᱭ ᱱᱤᱛᱚᱜ ᱜᱮ ᱩᱢ ᱯᱷᱨᱮᱥ ᱵᱟᱲᱟ ᱠᱚ ᱦᱩᱭᱱᱟ, ᱟᱨ ᱱᱤᱛᱚᱜ ᱚᱠᱛᱚ ᱦᱩᱭᱩᱜ ᱠᱟᱱᱟ 12ᱴᱟ ᱵᱟᱡᱟᱣᱮᱱᱟ, ᱟᱨ ᱚᱲᱟᱜ ᱦᱚᱲ ᱠᱚᱫᱚ ᱡᱚᱛᱚ ᱠᱚ ᱪᱟᱞᱟᱣ ᱪᱟᱵᱟ ᱟᱠᱟᱱᱟ᱾ ᱱᱟᱭᱠᱮ ᱚᱰᱚᱠ ᱠᱚ ᱪᱟᱞᱟᱣᱮᱱᱟ, ᱟᱨ ᱤᱧ ᱫᱚ ᱵᱟᱹᱧ ᱪᱟᱞᱟᱣ ᱞᱮᱱᱟ᱾ ᱟᱨ ᱛᱤᱨ ᱠᱚ ᱦᱤᱡᱩᱜ ᱠᱟᱱᱟ, ᱵᱟᱹᱦᱩ ᱛᱟᱠᱚ ᱠᱚ ᱪᱟᱞᱟᱣ ᱠᱟᱱᱟ, ᱦᱚᱯᱚᱱ ᱟᱭᱳ ᱠᱚ, ᱢᱟᱱᱮ ᱡᱚᱛᱚ ᱦᱚᱲ ᱠᱚ ᱪᱟᱞᱟᱣ ᱠᱟᱱᱟ ᱚᱲᱟᱜ ᱦᱚᱲ ᱦᱟᱸᱜ᱾ ᱟᱨ ᱤᱧ ᱮᱠᱞᱟ ᱜᱮ ᱱᱤᱛᱚᱜ ᱚᱲᱟᱜ ᱨᱮ ᱢᱤᱱᱟᱹᱧᱟ᱾ ᱚᱲᱟᱜ ᱠᱚ ᱯᱩᱨᱟᱹ ᱠᱷᱟᱹᱞᱤ ᱠᱷᱟᱹᱞᱤ ᱜᱮᱭᱟ, ᱚᱠᱚᱭ ᱦᱚᱸ ᱵᱟᱹᱱᱩᱜ ᱠᱚᱣᱟ᱾ ᱟᱢ ᱫᱚ ᱪᱷᱮᱭᱟᱱ ᱠᱟᱱᱟᱢ ᱦᱮᱸ ᱥᱮ? ᱫᱚᱢᱮ ᱪᱷᱮᱭᱟᱱ ᱠᱟᱱᱟᱢ᱾ ᱱᱤᱛᱚᱜ ᱜᱮ ᱡᱟᱹᱯᱤᱫ ᱦᱚᱴᱚ ᱞᱮᱫ ᱢᱮᱭᱟ ᱠᱚ, ᱟᱢ ᱫᱚ ᱪᱷᱚᱝ ᱜᱮ ᱵᱮᱨᱮᱫ ᱮᱱᱟᱢ᱾ ᱛᱚ ᱮᱠᱞᱟ ᱜᱮᱠᱚ ᱡᱟᱹᱯᱤᱫ ᱦᱚᱴᱚ ᱟᱠᱟᱫᱮᱭᱟ ᱚᱲᱟᱜ ᱨᱮ, ᱟᱨ ᱟᱡ ᱟᱭᱳ ᱢᱟ ᱩᱢᱩᱜ ᱠᱟᱱᱟᱭ᱾ ᱟᱨ ᱯᱩᱨᱟᱹ ᱵᱮᱨᱮᱫ ᱠᱟᱛᱮ ᱨᱟᱜ ᱮ ᱪᱷᱩᱴᱟᱹᱣ ᱠᱟᱱᱟ᱾ ᱚᱱᱛᱮ ᱨᱮ ᱩᱢᱩᱜ ᱠᱟᱱᱟ ᱢᱟᱹᱢ ᱫᱚ, ᱟᱭᱳ ᱫᱚ᱾ ᱟᱢ ᱫᱚ ᱯᱩᱨᱟᱹ ᱦᱮᱡ ᱛᱚᱨᱟ ᱫᱟᱠᱟ ᱡᱚᱢ, ᱯᱩᱨᱟᱹ ᱫᱟᱠᱟ ᱨᱮᱸᱜᱮᱡ ᱟᱠᱟᱫ ᱢᱮ ᱛᱟᱦᱮᱱᱟ᱾ ᱛᱤᱱᱟᱹᱜ ᱮᱢ ᱮᱱᱮᱡ ᱠᱮᱜᱼᱟ? ᱯᱩᱨᱟᱹ ᱠᱚ ᱡᱟᱣᱨᱟ ᱞᱮᱱᱟ? ᱨᱟᱹᱥᱠᱟᱹ ᱵᱩᱡᱷᱟᱹᱣ ᱮᱱᱟ ᱥᱮ ᱵᱟᱝ? 3 ᱥᱟᱞ ᱯᱚᱨᱮ ᱢᱤᱫ ᱫᱷᱟᱣ ᱵᱚᱱ ᱵᱟᱦᱟᱜ ᱠᱟᱱᱟ, ᱮᱱᱮᱡᱮᱜᱼᱟ ᱵᱚᱱ, ᱪᱮᱫ ᱞᱮᱠᱟᱢ ᱵᱩᱡᱷᱟᱹᱣ ᱠᱮᱜᱼᱟ? ᱟᱨ ᱤᱧ ᱢᱟ ᱵᱟᱹᱧ ᱪᱟᱞᱟᱣ ᱞᱮᱱᱟ ᱮᱱᱮᱡ ᱦᱚᱸ, ᱟᱨ ᱪᱟᱞᱟᱜ ᱢᱮᱱᱛᱮ ᱜᱤᱧ ᱨᱟᱹᱥᱠᱟᱹ ᱞᱮᱱ ᱜᱤᱭᱟᱹᱧ᱾ ᱟᱫᱚ ᱵᱟᱹᱦᱩ ᱢᱟ ᱥᱮᱛᱟᱜ ᱨᱮ ᱩᱢ ᱮᱱᱟ ᱠᱚ ᱦᱚᱨᱚᱵᱚᱨᱚ, ᱟᱨ ᱤᱧ ᱢᱟ ᱟᱹᱰᱤ, ᱢᱟᱱᱮ, ᱡᱚᱛᱚ ᱦᱚᱲ ᱱᱚᱰᱮ ᱜᱮᱞᱮ ᱩᱢᱩᱜᱼᱟ ᱥᱮ, ᱡᱚᱛᱚ ᱦᱚᱲ, ᱟᱫᱚ ᱡᱚᱛᱚ ᱦᱚᱲ ᱠᱚ ᱩᱢ ᱮᱱᱟ, ᱱᱚᱰᱮ ᱜᱮ ᱞᱟᱭᱤᱱ ᱟᱠᱟᱱᱟᱞᱮ᱾ ᱟᱨ ᱱᱩᱠᱩ ᱫᱚᱠᱚ ᱩᱢ ᱮᱱᱟ ᱥᱮᱛᱟᱜ ᱨᱮ, ᱟᱨ ᱤᱧ ᱫᱚ ᱩᱢ ᱵᱟᱲᱟ ᱛᱮᱜᱮ ᱟᱹᱰᱤ ᱜᱟᱱ ᱴᱟᱭᱤᱢ ᱦᱩᱭᱮᱱᱟ, ᱟᱨ ᱵᱟᱹᱧ ᱪᱟᱞᱟᱣ ᱞᱮᱱᱟ᱾ ᱟᱫᱚ ᱢᱚᱱᱮ ᱞᱮᱫ ᱜᱮ ᱛᱟᱦᱮᱱᱤᱧ ᱪᱟᱞᱟᱜ ᱤᱧ᱾ 3 ᱥᱟᱞ ᱨᱮ ᱢᱤᱫ ᱫᱷᱟᱣ ᱵᱟᱦᱟᱜ ᱠᱟᱱᱟᱞᱮ, ᱨᱟᱹᱥᱠᱟᱹ ᱧᱚᱜ ᱦᱩᱱᱟᱹᱝ ᱰᱟᱦᱟᱨ ᱮᱱᱮᱡ ᱪᱟᱞᱟᱣ ᱦᱩᱭ ᱠᱚᱜᱼᱟ, ᱟᱫᱚ ᱵᱟᱹᱧ ᱪᱟᱞᱟᱣ ᱞᱮᱱᱟ᱾ ᱟᱫᱚ ᱱᱤᱛᱚᱜ ᱜᱮ ᱦᱟᱸᱜ ᱥᱚᱲᱮ ᱡᱚᱢᱤᱧ ᱪᱟᱞᱟᱜ ᱞᱟᱹᱜᱤᱫ ᱦᱟᱸᱜ, ᱟᱫᱚ ᱥᱚᱲᱮ ᱛᱤ ᱨᱮᱠᱚ ᱤᱥᱤᱱᱮᱜᱼᱟ ᱠᱚ ᱦᱟᱸᱜ᱾ ᱟᱫᱚ ᱴᱟᱭᱤᱢ ᱢᱟ 2ᱴᱟ ᱵᱟᱡᱟᱣ ᱜᱚᱫᱚᱜ ᱠᱟᱱᱟ, ᱡᱩᱫᱤ 3ᱴᱟ ᱜᱟᱱᱛᱮ ᱥᱚᱲᱮ ᱠᱚ ᱤᱥᱤᱱᱟ ᱛᱟᱦᱚᱞᱮ ᱫᱚ ᱪᱟᱞᱟᱣ ᱦᱩᱭᱩᱜᱼᱟ, ᱟᱨ ᱡᱩᱫᱤ ᱦᱟᱸᱜ 4ᱴᱟ ᱜᱟᱱ ᱵᱟᱡᱟᱣ ᱜᱚᱫᱚᱜᱼᱟ ᱥᱚᱲᱮ ᱤᱥᱤᱱ ᱛᱮᱜᱮ, ᱛᱟᱦᱚᱞᱮ ᱩᱱᱟᱹᱜ ᱞᱮᱴ ᱫᱚ ᱪᱟᱞᱟᱜ ᱟᱢ ᱥᱚᱲᱮ ᱡᱚᱢ, ᱟᱨᱮᱢ ᱦᱤᱡᱩᱜᱼᱟ ᱚᱲᱟᱜ, ᱟᱨᱚ ᱥᱟᱯᱲᱟᱣ ᱠᱟᱛᱮᱢ ᱪᱟᱞᱟᱜᱼᱟ, ᱛᱟᱦᱚᱞᱮ ᱤᱱᱟᱹ ᱢᱟ ᱦᱮᱡ ᱥᱮᱱ ᱛᱮᱜᱮ ᱴᱟᱭᱤᱢ ᱟᱹᱰᱤ ᱜᱟᱱ ᱦᱩᱭ ᱜᱚᱫᱚᱜᱼᱟ᱾ ᱟᱨ ᱞᱚᱜᱚᱱ ᱫᱷᱟᱨᱟ ᱡᱩᱫᱤ ᱠᱚ ᱤᱥᱤᱱᱟ ᱥᱚᱲᱮ ᱡᱚᱢ, ᱛᱟᱦᱚᱞᱮ ᱪᱟᱞᱟᱣ ᱦᱩᱭᱩᱜᱼᱟ, ᱟᱨ ᱵᱟᱝᱠᱷᱟᱱ ᱫᱚ ᱦᱟᱸᱜ ᱢᱤᱫ ᱫᱷᱟᱣ ᱨᱮ ᱥᱟᱯᱲᱟᱣ ᱠᱟᱛᱮ ᱮᱱᱮᱡ ᱪᱟᱞᱟᱣ ᱦᱩᱭᱩᱜᱼᱟ᱾ A few moments later. ᱵᱤᱴᱤ, ᱠᱚᱭᱚᱜ ᱢᱮ᱾ ᱠᱚᱭᱚᱜ ᱢᱮ᱾ ᱮᱭ ᱠᱩᱝᱠᱤ᱾ ᱵᱤᱴᱤ, ᱠᱚᱭᱚᱜ ᱢᱮ᱾ ᱮᱭ, ᱵᱤᱴᱤ᱾ The next day. ᱛᱚ ᱡᱚᱛᱚ ᱠᱚᱜᱮ ᱥᱟᱹᱜᱩᱱ ᱥᱮᱛᱟᱜ᱾ ᱟᱨ ᱱᱚᱜᱼᱚᱭ ᱱᱤᱛᱚᱜ ᱜᱮ ᱵᱮᱨᱮᱫ ᱦᱩᱭᱩᱜ ᱠᱟᱱᱟ᱾ ᱟᱨ ᱦᱚᱞᱟ ᱢᱟ ᱡᱟᱦᱮᱨ ᱥᱚᱲᱮ ᱡᱚᱢ ᱪᱟᱞᱟᱣ ᱦᱩᱭ ᱞᱮᱱ ᱛᱟᱦᱮᱱᱟ᱾ ᱛᱚ ᱥᱚᱲᱮ ᱡᱚᱢ ᱦᱩᱭᱱᱟ, ᱥᱚᱲᱮ ᱢᱟ ᱯᱩᱨᱟᱹ ᱡᱚᱢ ᱦᱩᱭᱱᱟ᱾ ᱟᱨ ᱚᱸᱰᱮ ᱡᱟᱦᱮᱨ ᱨᱮᱜᱮ ᱚᱱᱠᱟ ᱞᱮᱴ ᱮᱱᱟ, ᱢᱟᱱᱮ ᱥᱚᱲᱮ ᱡᱚᱢ ᱦᱩᱭ ᱛᱮᱜᱮ, ᱢᱟᱱᱮ ᱡᱚᱛᱚ ᱦᱚᱲ ᱟᱹᱛᱩ ᱦᱚᱲ ᱢᱮᱱᱟᱜ ᱠᱚᱣᱟ ᱥᱮ, ᱛᱚ ᱥᱚᱲᱮ ᱡᱚᱢ ᱦᱩᱭ ᱵᱟᱲᱟ ᱛᱮᱜᱮ ᱯᱩᱨᱟᱹ ᱟᱹᱭᱩᱵ ᱮᱱᱟ ᱚᱸᱰᱮ ᱫᱚ᱾ ᱢᱟᱱᱮ 5:30, 6ᱴᱟ ᱵᱟᱡᱟᱣ ᱜᱚᱫ ᱟᱠᱟᱱᱟ, ᱢᱟᱱᱮ ᱥᱚᱲᱮ ᱡᱚᱢ ᱛᱮᱜᱮ᱾ ᱤᱱᱟᱹ ᱯᱚᱨᱮ ᱡᱟᱦᱮᱨ ᱠᱷᱚᱱᱟᱜ ᱚᱲᱟᱜ ᱞᱮ ᱦᱮᱡ ᱮᱱᱟ᱾ ᱟᱨ ᱤᱱᱟᱹ ᱯᱚᱨᱮ ᱦᱟᱸᱰᱮ ᱡᱟᱦᱮᱨ ᱥᱮᱴᱮᱨ ᱵᱟᱲᱟ ᱛᱮᱜᱮ, ᱢᱟᱱᱮ ᱚᱲᱟᱜ ᱠᱷᱚᱱᱟᱜ ᱥᱟᱯᱲᱟᱣ ᱠᱟᱛᱮ ᱡᱟᱦᱮᱨ ᱪᱟᱞᱟᱣ ᱵᱟᱲᱟ ᱛᱮᱜᱮ, ᱢᱟᱱᱮ ᱯᱩᱨᱟᱹ ᱟᱹᱭᱩᱵ ᱮᱱᱟ, 7ᱴᱟ ᱫᱚ ᱵᱟᱡᱟᱣ ᱮᱱᱟ᱾ ᱟᱨ ᱢᱟᱱᱮ ᱨᱟᱹᱥᱠᱟᱹ ᱫᱚ ᱵᱟᱝ ᱜᱟᱱ ᱞᱮᱱᱟ᱾ ᱤᱧ ᱢᱚᱱᱮ ᱞᱮᱫ ᱛᱟᱦᱮᱱᱟ ᱱᱤᱭᱟᱹ ᱫᱷᱟᱣ ᱫᱚ ᱨᱟᱹᱥᱠᱟᱹ ᱦᱩᱭᱩᱜᱼᱟ, ᱢᱟᱱᱮ ᱩᱱᱟᱹᱜ ᱥᱟᱞ ᱯᱚᱨᱮ ᱢᱟᱱᱮ ᱡᱟᱦᱮᱨ ᱨᱮ ᱮᱱᱮᱡ ᱦᱩᱭᱩᱜ ᱠᱟᱱᱟ, ᱠᱟᱹᱴᱤᱡ ᱵᱮᱥ ᱧᱚᱜ ᱨᱟᱹᱥᱠᱟᱹ ᱦᱩᱭᱩᱜᱼᱟ, ᱢᱮᱱᱠᱷᱟᱱ ᱵᱟᱭ ᱜᱟᱱ ᱞᱮᱱᱟ ᱚᱱᱟ᱾ ᱟᱹᱰᱤ ᱟᱹᱲᱤᱥ ᱮᱱᱟᱞᱮ᱾ ᱟᱢ ᱟᱹᱲᱤᱥ ᱞᱮᱱᱟ ᱥᱮ ᱵᱟᱝ? ᱤᱧ ᱫᱚ ᱥᱮᱛᱟᱜ ᱨᱮ᱾ ᱦᱳᱭ, ᱟᱫᱚ ᱵᱟᱹᱦᱩ ᱫᱚ ᱢᱟᱱᱮ ᱥᱮᱛᱟᱜ ᱵᱮᱲᱟᱭ ᱪᱟᱞᱟᱣ ᱞᱮᱱᱟ ᱥᱮ, ᱚᱸᱰᱮ ᱱᱟᱭᱠᱮ ᱚᱰᱚᱠ ᱠᱚ ᱪᱟᱞᱟᱣ ᱞᱮᱱ ᱫᱚ, ᱩᱱ ᱥᱚᱢᱚᱭ ᱡᱟᱦᱮᱨ ᱨᱮᱠᱚ ᱮᱱᱮᱡᱟ᱾ ᱟᱫᱚ ᱩᱱ ᱥᱚᱢᱚᱭ ᱮᱱᱮᱡ ᱞᱮᱫ ᱜᱮᱭᱟ᱾ ᱟᱨ ᱤᱧ ᱢᱟ ᱵᱟᱹᱧ ᱪᱟᱞᱟᱣ ᱞᱮᱱᱟ ᱩᱱ ᱥᱚᱢᱚᱭ᱾ ᱤᱧ ᱛᱟᱭᱚᱢ ᱛᱤᱧ ᱢᱚᱱᱮᱭᱟ, ᱪᱮᱫᱟᱜ ᱡᱮ ᱩᱱ ᱥᱚᱢᱚᱭ ᱨᱮᱜᱮ ᱵᱟᱹᱧ ᱪᱟᱞᱟᱣ ᱞᱮᱱᱟ? ᱡᱩᱫᱤ ᱩᱱ ᱥᱚᱢᱚᱭ ᱨᱮᱜᱮᱧ ᱪᱟᱞᱟᱣ ᱞᱮᱱᱠᱷᱟᱱ ᱠᱟᱹᱡ ᱨᱮᱦᱚᱸ ᱦᱩᱱᱟᱹᱝ ᱨᱟᱹᱥᱠᱟᱹ ᱧᱚᱜ ᱵᱩᱡᱷᱟᱹᱣ ᱠᱚᱜᱼᱟ᱾ ᱟᱫᱚ ᱪᱮᱫ ᱮᱢ ᱪᱤᱠᱟᱹ ᱫᱟᱲᱮᱭᱟᱜᱼᱟ? ᱞᱟᱭᱤᱴ ᱦᱚᱸ ᱵᱟᱹᱱᱩᱜ ᱫᱚ᱾ ᱦᱳᱭ, ᱟᱫᱚ ᱟᱞᱮᱭᱟᱜ ᱡᱟᱦᱮᱨ ᱨᱮᱢᱟ ᱢᱟᱱᱮ ᱞᱟᱭᱤᱴ ᱠᱚᱦᱚᱸ ᱵᱟᱠᱚ ᱤᱭᱟᱹ ᱠᱟᱜᱼᱟ, ᱵᱮᱵᱚᱥᱛᱷᱟ ᱟᱠᱟᱫ ᱠᱚ᱾ ᱦᱳᱭ, ᱟᱫᱚ ᱟᱹᱰᱤ ᱥᱟᱱᱟ ᱜᱟᱰᱟ ᱫᱷᱟᱨᱮ ᱨᱮ ᱡᱟᱦᱮᱨ ᱢᱮᱱᱟᱜ ᱛᱟᱞᱮᱭᱟ ᱥᱮ, ᱩᱱᱟᱹᱜ ᱡᱷᱟᱹᱞ ᱢᱟᱱᱮ ᱡᱟᱦᱟᱱᱟᱜ ᱡᱮᱱᱟᱨᱮᱴᱚᱨ ᱠᱚᱦᱚᱸ ᱪᱤᱠᱟᱹᱢ ᱤᱫᱤᱭᱟ ᱚᱸᱰᱮ? ᱤᱫᱤ ᱜᱮ ᱵᱟᱭ ᱜᱟᱱᱚᱜᱼᱟ, ᱢᱟᱱᱮ ᱵᱟᱹᱫᱽ ᱦᱚᱨ ᱠᱟᱱᱟ ᱥᱮ, ᱵᱟᱭ ᱪᱟᱞᱟᱜᱼᱟ᱾ ᱛᱚ ᱚᱱᱟ ᱠᱷᱟᱹᱛᱤᱨ ᱵᱟᱠᱷᱟᱱ ᱞᱟᱭᱤᱴ ᱠᱚ ᱵᱮᱵᱚᱥᱛᱷᱟ ᱦᱩᱱᱟᱹᱝ ᱜᱟᱱ ᱠᱚᱜ ᱜᱮᱭᱟ ᱦᱩᱱᱟᱹᱝ᱾ ᱟᱫᱚ ᱪᱮᱫ ᱮᱢ ᱪᱤᱠᱟᱹ ᱫᱟᱲᱮᱭᱟᱜᱼᱟ, ᱱᱚᱜᱼᱚ ᱱᱚᱝᱠᱟ ᱦᱩᱭᱱᱟ᱾ ᱡᱟᱦᱮᱨ ᱨᱮᱫᱚ ᱨᱟᱹᱥᱠᱟᱹ ᱜᱮ ᱵᱟᱝ ᱜᱟᱱ ᱞᱮᱱᱟ᱾ ᱛᱚ ᱤᱱᱟᱹ ᱯᱚᱨᱮ ᱡᱟᱦᱮᱨ ᱠᱷᱚᱱᱟᱜ ᱦᱮᱡ ᱠᱟᱛᱮ ᱱᱚᱰᱮ ᱜᱮ ᱵᱚᱠᱥ ᱠᱚᱞᱮ ᱟᱹᱜᱩ ᱟᱠᱟᱫ ᱛᱟᱦᱮᱱᱟ, ᱛᱚ ᱱᱚᱰᱮ ᱜᱮ ᱮᱱᱮᱡ ᱵᱟᱲᱟ ᱦᱩᱭᱱᱟ᱾ ᱟᱨ ᱱᱚᱰᱮ ᱜᱮ ᱨᱟᱹᱥᱠᱟᱹ ᱵᱟᱲᱟ ᱦᱩᱭᱱᱟ, ᱯᱩᱨᱟᱹ ᱟᱹᱛᱩ ᱦᱚᱲ ᱠᱚ ᱱᱚᱰᱮ ᱜᱮᱠᱚ ᱨᱟᱹᱥᱠᱟᱹ ᱠᱮᱜᱼᱟ, ᱡᱟᱦᱮᱨ ᱨᱮᱢᱟ ᱵᱟᱠᱚ ᱨᱟᱹᱥᱠᱟᱹ ᱫᱟᱲᱮᱭᱟᱜᱼᱟ᱾ ᱡᱟᱦᱮᱨ ᱥᱮᱴᱮᱨ ᱵᱟᱲᱟ ᱛᱮᱫᱚ ᱡᱚᱛᱚ ᱦᱚᱲ, ᱮᱱᱮᱡ ᱥᱴᱟᱨᱴ ᱵᱟᱲᱟ ᱛᱮᱫᱚ 7ᱴᱟ ᱵᱟᱡᱟᱣ ᱮᱱᱟ᱾ ᱢᱤᱫ ᱜᱷᱟᱹᱲᱤᱡ ᱜᱮᱠᱚ ᱮᱱᱮᱡ ᱵᱟᱲᱟ ᱠᱮᱜᱼᱟ, 10-15 ᱢᱤᱱᱤᱴ ᱠᱚ ᱮᱱᱮᱡ ᱠᱮᱜᱼᱟ ᱧᱩᱛ ᱨᱮᱜᱮ, ᱟᱨ ᱡᱚᱛᱚ ᱦᱚᱲ ᱚᱲᱟᱜ ᱠᱚ ᱦᱮᱡ ᱮᱱᱟ᱾ ᱟᱨ ᱪᱮᱫ ᱤᱧ ᱞᱟᱹᱭᱟ, ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱟᱨ